ᱥᱟᱱᱛᱟᱞᱤ ᱱᱤᱭᱩᱡᱽ ᱧᱮᱧᱮᱞᱤᱭᱟᱹ ᱠᱚ ᱥᱟᱱᱟᱢ ᱠᱚ ᱥᱟᱹᱜᱩᱱ ᱡᱚᱦᱟᱨ᱾ ᱟᱥᱟᱢ ᱯᱚᱱᱚᱛ ᱠᱚᱠᱨᱟᱡᱷᱟᱨ ᱵᱷᱚᱨᱚᱛᱱᱚᱜᱚᱨ ᱨᱮ ᱯᱮ ᱦᱚᱲ ᱠᱚ ᱥᱟᱵ ᱠᱮᱫ ᱠᱚᱣᱟ ᱠᱚᱪᱩᱜᱟᱸᱣ ᱨᱮᱧᱡᱽ ᱯᱷᱚᱨᱮᱥᱴ ᱚᱯᱷᱤᱥᱟᱨ ᱫᱚ᱾ ᱵᱟᱲᱟᱭ ᱧᱟᱢ ᱠᱟᱱ ᱠᱷᱚᱵᱚᱨ ᱞᱮᱠᱟᱛᱮ, ᱠᱚᱪᱩᱜᱟᱸᱣ ᱨᱮᱧᱡᱽ ᱨᱮᱱ ᱯᱷᱚᱨᱮᱥᱴᱟᱨ ᱠᱚᱫᱚ ᱯᱟᱸᱡᱟ ᱧᱟᱢ ᱠᱷᱚᱵᱚᱨ ᱞᱮᱠᱟᱛᱮ, ᱛᱤᱦᱤᱧ ᱵᱷᱚᱨᱚᱛᱱᱚᱜᱚᱨ ᱟᱹᱛᱩ ᱨᱮ ᱯᱮ ᱦᱚᱲᱟᱜ ᱚᱲᱟᱜ ᱠᱷᱚᱱ ᱵᱤᱨ ᱡᱤᱞ ᱟᱨ ᱫᱮᱨᱮᱧ ᱟᱨ ᱵᱟᱱᱟ ᱦᱟᱨᱛᱟ ᱥᱟᱶ PTR ᱥᱮᱸᱜᱮᱞ ᱴᱩᱴᱤ ᱠᱚ ᱧᱟᱢ ᱠᱮᱫᱟ᱾ ᱩᱱᱠᱩ ᱫᱚᱠᱚ ᱦᱩᱭᱩᱜ ᱠᱟᱱᱟ ᱞᱤᱛᱩᱨ, ᱟᱜᱚᱥᱴᱤᱱ ᱟᱨ ᱟᱱᱮᱥ᱾ ᱢᱮᱱᱠᱷᱟᱱ ᱟᱠᱚᱨᱮᱱ ᱦᱚᱲ ᱫᱚᱠᱚ ᱢᱮᱱᱫᱟ ᱵᱟᱝᱢᱟ ᱩᱱᱠᱩ ᱫᱚᱠᱚ ᱯᱷᱟᱸᱥᱟᱣ ᱠᱟᱱᱟ᱾ ᱟᱫᱚ ᱵᱤᱪᱟᱹᱨ ᱞᱮᱱᱠᱷᱟᱱ ᱵᱟᱰᱟᱭᱚᱜᱼᱟ ᱟᱥᱚᱞ ᱠᱟᱛᱷᱟ ᱫᱚ ᱪᱮᱫ ᱠᱟᱱᱟ᱾ কচুগাঁও ভৰতনগৰ এৰিয়াত ইনফৰ্মেশ্যন আছিল, কিছুমান মানুহৰ ঘৰত বন্দুক, হেণ্ডমেড গান, লগতে আমাৰ ভালুক, যিটো হিমালয়ান ব্লেক বেয়াৰ স্কিন, তাৰপিছত আৰু এইপিনে এণ্টলাৰ, পহুৰ শিং, সেইবোৰ কিছুমান মানুহৰ ঘৰত আছে। সেই মৰ্মে আমি তিনিটা ঘৰত আমি এইকেইটা বস্তু আমি পাইছোঁ। এই পহুৰ শিংটো পালোঁ, লগত পালোঁ আমি স্কিন, ব্লেক বেয়াৰ স্কিন আৰু বন্দুক তিনিটা পাইছোঁ, লগতে ব' এণ্ড এৰ' আছিল। কিমানদিন ধৰি আনিছে? হা? কিমানদিন ধৰি? মানুহ তিনিজন আছে। কি কি নাম? এজন লুথুৰ, এজন হ'ল আগষ্টিন আৰু এজন ইনছ। আমি আৰু এনেই ধৰি নানো মানুহ এজনক, যিহেতু আমি ইনফৰ্মেশ্যন আছে পাইছোঁ, তেওঁলোকে নিজে দেখুৱাই দিছে, তেওঁলোকে উলিয়াই দিছে। আছে এইখিনি, এইবিলাক বস্তু, বন্দুক পাতি এইখিনি আছে। ঘৰতে পাইছে? ঘৰতে পাইছোঁ, তেওঁলোকৰ ঘৰত পাইছোঁ। ᱧᱤᱫᱟᱹ ᱠᱚ ᱪᱟᱞᱟᱣᱱᱟ, 1 ᱵᱟᱡᱟ ᱚᱠᱛᱮ ᱛᱟᱦᱮᱸ ᱠᱟᱱᱟ, ᱜᱤᱛᱤᱡ ᱠᱟᱱ ᱛᱟᱦᱮᱱ ᱞᱤᱧ, ᱠᱷᱟᱹᱞᱤ ᱧᱩᱛᱩᱢ ᱧᱩᱢ ᱠᱟᱛᱮ ᱦᱚᱦᱚ ᱠᱮᱫᱟᱭ ᱛᱮ, ᱟᱫᱚᱞᱮ ᱢᱮᱱᱫᱟ ᱥᱮ ᱮᱴᱟᱜ ᱦᱚᱲ ᱠᱟᱱᱟ ᱠᱚ, ᱢᱮᱱᱠᱷᱟᱱ ᱟᱹᱞᱤᱧ ᱵᱟᱹᱞᱤᱧ ᱤᱭᱟᱹ ᱫᱟᱲᱮᱭᱟᱜ ᱠᱚᱣᱟ᱾ SSB ᱟᱨ ᱯᱷᱚᱨᱮᱥᱴ ᱠᱚ ᱪᱟᱞᱟᱣ ᱞᱮᱱᱟ, ᱦᱚᱦᱚ ᱠᱟᱛᱮ ᱠᱷᱟᱹᱞᱤ ᱥᱟᱵ ᱠᱮᱫᱮᱭᱟ ᱠᱚ ᱟᱨ ᱚᱲᱟᱜ ᱨᱮᱠᱚ ᱟᱫᱮᱨ ᱠᱮᱫᱮᱭᱟ᱾ ᱵᱚᱱᱫᱩᱠ ᱵᱟᱝ ᱫᱚ ᱟᱠᱚ ᱠᱚ ᱟᱹᱜᱩ ᱛᱚᱨᱟ ᱞᱮᱫ, ᱚᱱᱟ ᱛᱮᱠᱚ ᱯᱷᱟᱸᱥᱟᱣ ᱠᱮᱫᱮᱭᱟ᱾ ᱟᱨ ᱚᱱᱟ ᱤᱭᱟᱹ ᱵᱟᱱᱟ ᱩᱵ ᱦᱚᱸ ᱠᱚ ᱟᱹᱜᱩ ᱛᱚᱨᱟ ᱞᱮᱫᱟ ᱟᱨ ᱠᱚ ᱯᱷᱟᱸᱥᱟᱣ ᱠᱟᱫᱮᱭᱟ᱾ ᱚᱱᱟᱛᱮ ᱛᱮᱦᱮᱧ ᱚᱱᱮ ᱱᱚᱰᱮ ᱠᱚ ᱟᱹᱜᱩ ᱠᱟᱫᱮᱭᱟ, ᱫᱟᱞ ᱫᱚ ᱵᱟᱠᱚ ᱫᱟᱞ ᱠᱟᱫᱮᱭᱟ᱾ ᱮᱱᱛᱮ ᱚᱱᱟ ᱠᱚ ᱟᱠᱚ ᱠᱚ ᱟᱹᱜᱩ ᱛᱚᱨᱟ ᱠᱚᱣᱟ ᱟᱨ ᱢᱤᱫᱴᱮᱱ ᱢᱤᱪᱚᱜ ᱠᱚ ᱥᱟᱵ ᱟᱹᱜᱩ ᱞᱮᱫᱮᱭᱟ, ᱩᱱᱤ ᱦᱚᱸ ᱠᱚ ᱟᱲᱟᱜ ᱠᱟᱫᱮᱭᱟ᱾ ᱢᱮᱱᱠᱷᱟᱱ ᱱᱩᱠᱩ ᱯᱮ ᱦᱚᱲ ᱫᱚᱠᱚ ᱥᱮᱸᱫᱽᱨᱟ ᱧᱟᱢ ᱠᱟᱛᱮ ᱥᱮ ᱧᱩᱛᱩᱢ ᱧᱩᱢ ᱠᱟᱛᱮ ᱠᱚ ᱟᱹᱜᱩ ᱠᱮᱫ ᱠᱚᱣᱟ ᱟᱨ ᱥᱟᱵ ᱟᱹᱜᱩ ᱠᱮᱫ ᱠᱚᱣᱟ ᱠᱚ᱾ ᱟᱨ ᱚᱱᱟ ᱫᱚ ᱪᱤᱞᱤ ᱠᱚ ᱥᱟᱵ ᱟᱹᱜᱩ ᱠᱮᱫ ᱠᱚᱣᱟ? ᱪᱤᱞᱤ ᱠᱚ ᱪᱟᱞᱟᱣ ᱞᱮᱱᱟ ᱥᱟᱵ ᱟᱹᱜᱩ ᱫᱚ? ᱯᱷᱚᱨᱮᱥᱴ ᱟᱨ SSB᱾ ᱚᱠᱟ ᱨᱮᱱ ᱠᱚ ᱛᱟᱦᱮᱸ ᱠᱟᱱᱟ? ᱠᱚᱪᱩᱜᱟᱸᱣ ᱨᱮᱱ᱾ ᱪᱮᱫ ᱢᱮᱱ ᱥᱟᱱᱟᱭᱮᱫ ᱢᱮᱭᱟ ᱱᱚᱣᱟ ᱵᱤᱥᱚᱭ ᱛᱮ ᱟᱢ? ᱡᱮᱢᱚᱱ ᱱᱩᱠᱩ ᱠᱚ ᱛᱮᱠᱚ ᱨᱮᱦᱟᱭ ᱛᱮ ᱟᱲᱟᱜ ᱠᱚ ᱧᱟᱢ᱾ ᱟᱞᱮ ᱫᱚ ᱪᱟᱥᱵᱟᱥ ᱦᱚᱲ ᱠᱟᱱᱟᱞᱮ, ᱢᱮᱱᱠᱷᱟᱱ ᱚᱱᱟ ᱵᱚᱱᱫᱩᱠ ᱠᱚᱫᱚ ᱟᱞᱮ ᱫᱚ ᱵᱟᱞᱮ ᱧᱮᱞ ᱠᱟᱜᱼᱟ, ᱥᱮ ᱟᱞᱮ ᱟᱭᱳ ᱦᱚᱲ ᱫᱚ ᱵᱟᱞᱮ ᱧᱮᱞ ᱮᱫᱟ, ᱥᱮ ᱵᱟᱵᱟ ᱦᱚᱲ ᱦᱚᱸ ᱵᱤᱨ ᱛᱮ ᱪᱟᱞᱟᱜᱼᱟ, ᱚᱱᱟ ᱵᱚᱱᱫᱩᱠ ᱠᱚᱫᱚ ᱵᱟᱭ ᱟᱹᱜᱩᱭᱟ᱾ ᱢᱮᱱᱠᱷᱟᱱ ᱟᱠᱚ ᱠᱚ ᱟᱹᱜᱩ ᱠᱚᱣᱟ ᱚᱱᱟ ᱢᱮᱪᱚᱫ ᱴᱚᱞᱟ ᱠᱷᱚᱱ ᱟᱨ ᱠᱚ ᱯᱷᱟᱸᱥᱟᱣ ᱠᱟᱜ ᱞᱮᱭᱟ, ᱱᱚᱣᱟ ᱟᱢᱟᱜ ᱠᱟᱱᱟ ᱢᱮᱱᱛᱮ᱾ ᱟᱨ ᱚᱸᱰᱮ ᱠᱚ ᱯᱷᱳᱴᱳ ᱠᱮᱫᱮᱭᱟ, ᱱᱚᱣᱟ ᱵᱚᱱᱫᱩᱠ ᱫᱚ ᱟᱢᱟᱜ ᱠᱟᱱᱟ ᱟᱨ ᱱᱚᱣᱟ ᱫᱚ ᱟᱢᱮᱢ ᱠᱟᱨᱵᱟᱨ ᱮᱫᱟ, ᱟᱨ ᱩᱱᱤ ᱵᱟᱱᱟ ᱦᱚᱸ ᱟᱢᱮᱢ ᱜᱚᱡ ᱠᱟᱫᱮᱭᱟ᱾ ᱢᱮᱱᱠᱷᱟᱱ ᱟᱞᱮ ᱚᱱᱟ ᱠᱚ ᱨᱮᱱᱟᱜ ᱤᱭᱟᱹ ᱵᱟᱹᱱᱩᱜ ᱛᱟᱞᱮᱭᱟ᱾ ᱟᱨ ᱫᱤᱠᱷᱤ ᱛᱩᱞᱩᱡ ᱯᱷᱟᱸᱥᱟᱣ ᱛᱮᱠᱚ ᱩᱱᱠᱩ ᱠᱚ ᱯᱷᱟᱸᱥᱟᱣ ᱦᱚᱪᱚ ᱠᱟᱱᱟ, ᱡᱮᱢᱚᱱ ᱱᱚᱣᱟ ᱟᱞᱮ ᱩᱱᱠᱩ ᱠᱚ ᱨᱮᱦᱟᱭ ᱚᱸᱰᱮ ᱠᱷᱚᱡ ᱠᱚ ᱩᱰᱩᱝ ᱫᱟᱲᱮᱭᱟᱜ᱾ ᱟᱞᱮ ᱚᱱᱟ ᱜᱮᱞᱮ ᱠᱷᱚᱡᱚᱜ ᱠᱟᱱᱟ᱾ ᱟᱞᱮ ᱪᱮᱫ ᱦᱚᱸ ᱟᱭ ᱩᱯᱟᱹᱭ ᱥᱮ ᱡᱟᱦᱟᱱᱟᱜ ᱵᱟᱹᱱᱩᱜ ᱛᱟᱞᱮᱭᱟ, ᱡᱮᱢᱚᱱ ᱠᱟᱹᱢᱤ ᱫᱤᱱ ᱠᱟᱱᱟ ᱟᱨ ᱡᱟᱦᱟᱱᱟᱜ ᱦᱚᱸ ᱵᱟᱞᱮ ᱪᱤᱠᱟᱹ ᱫᱟᱲᱮᱭᱟᱜᱼᱟ᱾ ᱟᱪᱪᱷᱟ, ᱛᱮᱦᱮᱧ ᱟᱯᱮ ᱨᱮᱱᱟᱜ ᱧᱩᱛᱩᱢ ᱟᱨ ᱪᱮᱫ ᱴᱚᱞᱟ ᱨᱮᱱ ᱠᱟᱱᱟ ᱯᱮ? ᱟᱞᱮ ᱫᱚ, ᱟᱞᱮᱭᱟᱜ ᱴᱚᱞᱟ ᱫᱚ ᱠᱟᱱᱟ, ᱛᱟᱦᱮᱸ ᱫᱚ ᱵᱷᱚᱨᱚᱛᱱᱚᱜᱚᱨ ᱨᱮᱞᱮ ᱛᱟᱦᱮᱱ ᱠᱟᱱᱟ᱾ ᱟᱞᱮ ᱟᱥᱚᱞ ᱴᱚᱞᱟ ᱫᱚ ᱠᱟᱱᱟ ᱛᱟᱠᱟᱢᱯᱩᱨ, ᱟᱨ ᱟᱞᱮ ᱨᱮᱱ ᱚᱲᱟᱜ ᱦᱚᱲ ᱫᱚ ᱠᱟᱱᱟᱭ ᱞᱩᱛᱷᱨᱩ ᱢᱩᱨᱢᱩ᱾ ᱛᱤᱱᱟᱹᱜ ᱦᱚᱲ ᱠᱚ ᱥᱟᱵ ᱟᱹᱜᱩ ᱠᱟᱜ ᱠᱚᱣᱟ? ᱩᱱᱠᱩ ᱨᱮᱱ ᱵᱟᱨ ᱦᱚᱲ ᱟᱨ ᱟᱞᱮ ᱨᱮᱱ ᱢᱤᱫ ᱦᱚᱲ᱾ ᱱᱩᱠᱩ ᱫᱚ ᱵᱷᱚᱨᱚᱛᱱᱚᱜᱚᱨ ᱠᱟᱱᱟ ᱠᱚ ᱟᱨ ᱟᱞᱮ ᱫᱚ ᱮᱱᱛᱮᱫ ᱛᱟᱠᱟᱢᱯᱩᱨ ᱟᱥᱚᱞ ᱡᱟᱭᱜᱟ ᱫᱚ ᱠᱟᱱ ᱛᱟᱞᱮᱭᱟ ᱟᱨ ᱚᱸᱰᱮ ᱵᱷᱚᱨᱚᱛᱱᱚᱜᱚᱨ ᱫᱚᱞᱮ ᱛᱟᱦᱮᱱᱚᱜ ᱠᱟᱱᱟ᱾ ᱟᱹᱞᱤᱧ ᱟᱹᱭᱩᱵ, ᱧᱤᱫᱟᱹ ᱟᱪᱠᱟ ᱠᱚ ᱦᱮᱡ ᱮᱱᱟ ᱟᱨ ᱠᱚ ᱦᱮᱡ ᱮᱥᱮᱫ ᱠᱮᱫ ᱞᱤᱧᱟᱹ᱾ ᱟᱨ ᱮᱞᱩᱥ ᱮᱞᱩᱥ ᱠᱚ ᱦᱚᱦᱚ ᱠᱮᱫᱟ ᱟᱨ ᱠᱚ ᱥᱟᱵ ᱤᱫᱤ ᱠᱮᱫᱮᱭᱟ᱾ ᱟᱜ ᱥᱟᱨ ᱠᱚ ᱧᱟᱢ ᱠᱟᱜ ᱛᱟᱭᱟ ᱟᱨ ᱪᱮᱫ ᱦᱚᱸ ᱵᱟᱹᱱᱩᱜ ᱛᱟᱭᱟ᱾ ᱟᱨ ᱚᱱᱟ ᱥᱟᱦᱟᱱ ᱯᱟᱲᱟᱜ ᱥᱚᱢᱚᱭ ᱚᱱᱟ ᱡᱟᱝ ᱫᱚᱠᱚ ᱧᱟᱢ ᱟᱠᱟᱜᱼᱟ᱾ ᱪᱮᱫ ᱡᱟᱝ? ᱚᱱᱟ ᱦᱚᱸ ᱡᱤᱞ ᱫᱮᱨᱮᱧ᱾ ᱟᱨ ᱛᱚᱞᱮᱫ ᱠᱤᱱ ᱛᱟᱦᱮᱸᱫ ᱠᱚ, ᱫᱟᱞᱮᱫ ᱠᱤᱱ ᱛᱟᱦᱮᱸᱫ ᱠᱚ᱾ ᱟᱨ ᱠᱚ ᱚᱨ ᱟᱹᱜᱩ ᱠᱮᱫ᱾ ᱵᱷᱚᱨᱚᱛᱱᱚᱜᱚᱨ᱾ ᱪᱮᱫ ᱧᱩᱛᱩᱢ? ᱪᱮᱫ ᱧᱩᱛᱩᱢ? ᱵᱷᱚᱨᱚᱛᱱᱚᱜᱚᱨ᱾ ᱵᱟ, ᱧᱩᱛᱩᱢ ᱟᱢᱨᱮᱱ ᱦᱚᱲ᱾ ᱠᱷᱟᱹᱞᱤ ᱟᱜ ᱥᱟᱨ ᱠᱚ ᱧᱟᱢ ᱠᱟᱜ ᱛᱟᱭᱟ, ᱵᱚᱱᱫᱩᱠ ᱫᱚ ᱵᱟᱹᱱᱩᱜᱼᱟ᱾ ᱱᱚᱣᱟ ᱡᱟᱝ ᱫᱚ ᱚᱠᱟ ᱨᱮᱠᱚ ᱧᱟᱢ ᱞᱮᱫᱟ? ᱥᱟᱦᱟᱱ ᱯᱟᱲᱟᱜ ᱮᱫ ᱥᱚᱢᱚᱭ, ᱩᱱ ᱥᱚᱢᱚᱭᱮ ᱧᱟᱢ ᱠᱟᱜᱼᱟ᱾ ᱨᱮᱭᱟᱜ ᱫᱚ ᱵᱟᱝ ᱠᱟᱱᱟ, ᱟᱭᱢᱟ ᱫᱤᱱ ᱨᱮᱭᱟᱜ ᱠᱟᱱᱟ, ᱥᱮᱭᱟ ᱛᱷᱟᱠᱟᱣ ᱜᱮᱭᱟ᱾ ᱦᱚᱲ ᱠᱚ ᱥᱟᱵ ᱟᱹᱜᱩ ᱠᱟᱜ ᱠᱚᱣᱟ? ᱯᱮ ᱦᱚᱲ᱾ ᱡᱚᱛᱚ ᱜᱮ ᱢᱤᱫ ᱴᱚᱞᱟ ᱨᱮᱱ? ᱢᱤᱫ ᱴᱚᱞᱟ ᱨᱮᱱ᱾ ᱜᱚᱥᱟᱜᱟᱸᱣ ᱠᱷᱚᱱ ᱚᱱᱤᱞ ᱨᱟᱡᱽ ᱦᱮᱢᱵᱨᱚᱢᱟᱜ ᱨᱤᱯᱳᱨᱴ, ᱟᱥᱟᱢ ᱯᱷᱳᱠᱟᱥ᱾ ᱟᱨ ᱦᱮᱸ, ᱢᱤᱫᱴᱮᱡ ᱠᱟᱛᱷᱟ ᱟᱞᱚᱯᱮ ᱦᱤᱲᱤᱧ ᱛᱟᱵᱚᱱᱟ, ᱡᱟᱦᱟᱸᱭ ᱜᱮ ᱡᱟᱦᱟᱸ ᱞᱮᱠᱟᱱᱟᱜ ᱨᱳᱜᱽ ᱟᱡᱟᱨ ᱧᱟᱢ ᱯᱮᱭᱟ, ᱟᱵᱚ ᱥᱩᱨ ᱠᱟᱡᱚᱞᱜᱟᱸᱣ ᱨᱮᱜᱮ SD clinic ᱯᱚᱨᱟᱢᱚᱨᱥᱚ ᱫᱟᱛᱟ ᱦᱮᱱᱟᱭ ᱛᱟᱵᱚᱱᱟ, ᱰᱚᱠᱴᱚᱨ ᱥᱨᱚᱢᱤᱠ ᱫᱮᱵ᱾ ᱩᱱᱤ ᱴᱷᱮᱱ ᱥᱮᱱ ᱠᱟᱛᱮ ᱵᱚᱱ ᱨᱟᱱ ᱵᱮᱥ ᱦᱚᱪᱚ ᱫᱟᱲᱮᱭᱟᱜᱼᱟ᱾ ᱫᱮᱞᱟ ᱵᱚᱱ ᱪᱤᱨᱟᱝ ᱠᱟᱡᱚᱞᱜᱟᱸᱣ ᱛᱮ᱾ ᱰᱚᱠᱴᱚᱨ ᱪᱮᱢᱵᱟᱨ ᱨᱮᱵᱚᱱ ᱧᱟᱢᱮ ᱠᱟᱱᱟ ᱥᱮᱛᱟᱜ 9 ᱵᱟᱡᱟ ᱠᱷᱚᱱ 1 ᱵᱟᱡᱟ ᱦᱟᱹᱵᱤᱡ ᱟᱨ 4 ᱵᱟᱡᱟ ᱠᱷᱚᱱ 6 ᱵᱟᱡᱟ ᱦᱟᱹᱵᱤᱡ᱾ ᱟᱹᱰᱤ ᱞᱮᱠᱟᱱ ᱨᱳᱜᱽ ᱟᱡᱟᱨ ᱵᱮᱢᱟᱨ ᱨᱮᱭᱟᱜ ᱮ ᱨᱟᱱ ᱢᱩᱨᱜᱟᱹᱱ ᱟᱹᱜᱩ᱾